ᱪᱚᱞᱚ ᱵᱷᱟᱭ᱾ ᱰᱚᱠᱴᱚᱨ! ᱰᱚᱠᱴᱚᱨ ᱛᱮ ᱦᱮᱡ ᱠᱟᱱᱟ᱾ ᱤᱧ ᱦᱟᱺᱰᱤ ᱧᱩ ᱪᱤᱠᱟᱹᱛᱮ ᱵᱟᱹᱧ ᱫᱟᱲᱮᱭᱟᱜ ᱠᱟᱱᱟ, ᱱᱚᱣᱟ ᱨᱮᱱᱟᱜ ᱨᱟᱱ ᱞᱟᱹᱭ ᱦᱟᱺᱰᱤ ᱵᱟᱝ ᱧᱩ ᱪᱟᱵᱟ ᱫᱟᱲᱮᱭᱟᱜ ᱠᱟᱱᱟ᱾ ᱵᱟᱭ ᱵᱟᱹᱜᱤ ᱫᱟᱲᱮᱭᱟᱜ ᱠᱟᱱᱟ᱾ ᱥᱤᱥᱴᱟᱨ, ᱛᱟᱭ ᱢᱮ᱾ ᱫᱩᱨ ᱨᱮ᱾ ᱪᱮᱫ ᱠᱚᱠᱚ ᱪᱮᱠ ᱮᱫ ᱛᱮ? ᱥᱤᱥᱴᱟᱨ, ᱦᱮᱸ, ᱛᱤᱱᱟᱹᱜ ᱦᱩᱭᱮᱱ ᱛᱟᱭᱟ? 150᱾ 150 ᱭᱟ? ᱡᱚᱞᱫᱤ ᱛᱮ ᱤᱧᱡᱮᱠᱥᱚᱱ ᱞᱟᱜᱟᱣ ᱢᱮ᱾ ᱴᱷᱤᱠ ᱦᱮ᱾ ᱦᱟᱺᱰᱤ ᱧᱩ ᱪᱟᱵᱟᱭ ᱫᱟ ᱤᱧᱡᱮᱠᱥᱚᱱ᱾ ᱟᱯᱮ ᱫᱚ ᱦᱟᱭ ᱵᱟᱞᱟ ᱠᱩᱲᱤ, ᱞᱟᱸᱫᱟ ᱛᱟᱯᱮ ᱢᱟᱹᱲᱤ ᱵᱟᱝ, ᱟᱞᱮ ᱧᱮᱞ ᱛᱮᱜᱮ ᱥᱟᱹᱨᱤ ᱞᱟᱦᱟᱞᱟ᱾ ᱟᱢ ᱫᱚ ᱱᱚᱡᱚᱨ ᱞᱟᱜᱟ᱾ ᱟᱨᱮ ᱦᱟᱭ, ᱱᱩᱭ ᱵᱟᱞᱟ ᱠᱚᱲᱟ ᱢᱮᱱᱟ ᱢᱮᱫ ᱨᱮ ᱨᱤᱯᱤ ᱞᱟᱝᱠᱟ, ᱱᱩᱭ ᱥᱮ ᱱᱩᱭ ᱜᱤᱫᱽᱨᱟᱹ ᱦᱮᱣ ᱞᱟᱭ ᱢᱮ, ᱱᱩᱭ ᱵᱟᱞᱟ ᱠᱚᱲᱟ ᱫᱚ ᱢᱮᱫ ᱨᱮ ᱞᱟᱭ ᱢᱮ᱾ ᱟᱹᱰᱤ ᱫᱷᱩᱞᱟᱭ ᱠᱚ ᱫᱷᱩᱞᱟᱭ ᱠᱮᱫᱮᱭᱟ᱾ ᱵᱟᱞᱟ ᱠᱩᱲᱤ, ᱞᱟᱸᱫᱟ ᱛᱟᱯᱮ ᱢᱟᱹᱲᱤ ᱵᱟᱝ᱾ ᱱᱤᱛᱚᱜ ᱡᱟᱦᱟᱸ ᱦᱩᱭᱩᱜ ᱠᱟᱱᱟ, ᱦᱩᱭᱩᱜᱼᱟ ᱟᱵᱚᱣᱟᱜ ᱥᱩᱴ᱾ ᱰᱟᱱᱥ ᱥᱴᱮᱯ ᱮ ᱥᱮᱬᱟ ᱟᱵᱚ ᱠᱟᱱᱟ᱾ ᱴᱷᱤᱠ ᱜᱮᱭᱟ᱾ ᱟᱢ ᱚᱱᱟ ᱫᱚ ᱪᱤᱛᱟᱹᱨ᱾ ᱟᱪᱪᱷᱟ᱾ ᱴᱷᱤᱠ ᱜᱮᱭᱟ᱾ ᱟᱢ ᱱᱚᱰᱮ ᱠᱷᱚᱱ ᱛᱟᱦᱮᱸ ᱞᱮᱱᱟ᱾ ᱴᱷᱤᱠ ᱜᱮᱭᱟ᱾ ᱱᱤᱝᱠᱟ, ᱥᱮ ᱵᱟᱝ? ᱚᱱᱠᱟᱭ ᱢᱮ ᱵᱚᱞᱮ᱾ ᱱᱚᱰᱮ ᱠᱷᱚᱱ ᱱᱚᱝᱠᱟ᱾ ᱠᱳᱨᱤᱭᱳᱜᱨᱟᱯᱷᱟᱨ ᱠᱟᱱᱟᱭ᱾ ᱛᱟᱨᱯᱚᱨ ᱥᱟᱦᱮᱫ ᱞᱮᱠᱟ ᱮᱠᱫᱚᱢ ᱫᱷᱮᱭᱟᱱ ᱠᱮᱭᱟ᱾ ᱟᱪᱪᱷᱟ᱾ ᱛᱟᱨᱯᱚᱨ ᱱᱚᱝᱠᱟ ᱟᱹᱪᱩᱨ ᱜᱮ ᱟᱹᱪᱩᱨ, ᱱᱚᱝᱠᱟ ᱫᱮ᱾ ᱪᱚᱞᱚ ᱵᱷᱟᱭ᱾ ᱱᱚᱝᱠᱟ ᱫᱮ ᱦᱟᱹᱨᱩᱵ᱾ ᱥᱟᱞᱟ ᱰᱟᱭᱨᱮᱠᱴᱚᱨ ᱠᱟᱱᱟ᱾ ᱪᱮᱫ ᱛᱩ?